ᱥᱩᱡᱟᱛᱟ ᱟᱨ ᱛᱮᱦᱮᱧᱟᱜ ᱵᱞᱚᱜ ᱨᱮ ᱡᱚᱛᱚ ᱦᱚᱲ ᱥᱟᱹᱜᱩᱱ ᱫᱟᱨᱟᱢ᱾ ᱟᱨ ᱪᱮᱫ ᱞᱮᱠᱟ ᱢᱮᱱᱟᱜ ᱯᱮᱭᱟ? ᱟᱥᱟᱭᱮᱫ ᱟᱹᱧ ᱱᱟᱯᱟᱭ ᱨᱮᱯᱮ ᱛᱟᱦᱮᱸ ᱠᱚᱜᱼᱟ᱾ ᱟᱞᱮ ᱦᱚᱸ ᱱᱟᱯᱟᱭ ᱨᱮᱜᱮ ᱢᱮᱱᱟᱜ ᱞᱮᱭᱟ, ᱚᱲᱟᱜ ᱥᱮᱫ ᱦᱚᱸ ᱱᱟᱯᱟᱭ ᱨᱮᱜᱮ ᱢᱮᱱᱟᱜ ᱠᱚᱣᱟ᱾ ᱟᱨ ᱟᱹᱞᱤᱧ ᱦᱚᱸ, ᱫᱟᱹᱭ ᱛᱤᱠᱤᱱ ᱦᱚᱸ ᱡᱚᱛᱚ ᱱᱟᱯᱟᱭ ᱨᱮᱜᱮ ᱢᱮᱱᱟᱜ ᱞᱮᱭᱟ᱾ ᱟᱨ ᱱᱤᱛᱚᱝ ᱫᱚ ᱵᱟᱡᱟᱜ ᱠᱟᱱᱟ 8ᱴᱟ ᱟᱨ ᱱᱤᱛᱚᱝ ᱟᱹᱰᱤ ᱞᱮᱴ ᱯᱚᱨᱮ ᱵᱞᱚᱜ ᱞᱤᱧ ᱥᱴᱟᱨᱴ ᱮᱫᱼᱟ᱾ ᱮᱠᱪᱩᱭᱮᱞᱤ ᱢᱩᱰ ᱛᱮᱦᱮᱧ ᱩᱱᱟᱹᱜ ᱵᱮᱥ ᱵᱟᱝ ᱛᱟᱦᱮᱸ ᱠᱟᱱᱟ, ᱠᱟᱹᱡ ᱠᱷᱟᱨᱟᱯ ᱧᱚᱜ ᱞᱮᱱᱟ ᱢᱩᱰ ᱦᱚᱞᱟ ᱠᱷᱚᱱ᱾ ᱟᱨ ᱚᱱᱟ ᱨᱮᱭᱟᱜ ᱠᱟᱨᱚᱱ ᱫᱚ ᱦᱩᱭᱩᱜ ᱠᱟᱱᱟ, ᱢᱟᱱᱮ ᱡᱟᱦᱟᱸ ᱵᱷᱤᱰᱤᱭᱳ ᱠᱚ ᱥᱩᱴ ᱦᱩᱭ ᱞᱮᱱᱟ, ᱚᱱᱟ ᱠᱚ ᱵᱟᱹᱵᱩ ᱜᱮᱢ, ᱥᱚᱨᱤ, ᱚᱱᱟ ᱠᱟᱨᱴᱩᱱ ᱧᱮᱞ ᱧᱮᱞ ᱛᱮ ᱪᱮᱫ ᱠᱚ ᱚᱛᱟ ᱠᱮᱫ ᱛᱮ ᱡᱚᱛᱚ ᱨᱤᱥᱴᱟᱨᱴ ᱠᱟᱫᱟᱭ, ᱢᱟᱱᱮ ᱡᱚᱛᱚ ᱩᱰᱟᱹᱣ ᱪᱟᱵᱟᱭᱮᱱᱟ᱾ ᱡᱟᱦᱟᱸ ᱛᱤᱱᱟᱹᱜ ᱥᱮᱨᱮᱧ ᱠᱚ, ᱯᱷᱳᱴᱳ ᱠᱚ, ᱵᱷᱤᱰᱤᱭᱳ ᱠᱚ ᱛᱟᱦᱮᱸ ᱠᱟᱱᱟ, ᱡᱚᱛᱚ ᱚᱴᱟᱝ ᱪᱟᱵᱟᱭᱮᱱᱟ᱾ ᱛᱟᱨᱯᱚᱨᱮ ᱪᱮᱫ ᱤᱧ ᱪᱤᱠᱟᱹᱭᱟ? ᱟᱨ ᱪᱮᱫ ᱞᱤᱧ ᱟᱯᱞᱳᱰᱟ? ᱯᱩᱨᱟᱹ ᱢᱟᱱᱮ ᱯᱩᱨᱟᱹ ᱪᱤᱱᱛᱟ, ᱢᱟᱱᱮ ᱪᱮᱫ ᱦᱚᱸ ᱵᱟᱹᱱᱩᱜᱼᱟ, ᱢᱤᱫᱴᱟᱝ ᱯᱷᱳᱴᱳ ᱦᱚᱸ ᱵᱟᱹᱪᱩᱜᱼᱟ ᱢᱳᱵᱟᱭᱤᱞ ᱨᱮ ᱦᱮᱞᱟ᱾ ᱟᱹᱰᱤ ᱠᱚᱥᱴᱚᱧ ᱵᱩᱡᱷᱟᱹᱣ ᱠᱮᱜᱼᱟ, ᱩᱱᱟᱹᱜ ᱫᱤᱱᱟᱜ ᱯᱷᱳᱴᱳ ᱠᱚ ᱛᱟᱦᱮᱸ ᱠᱟᱱᱟ, ᱚᱱᱟ ᱠᱚ ᱪᱮᱫ ᱦᱚᱸ ᱵᱟᱹᱱᱩᱜᱼᱟ᱾ ᱛᱟᱨᱯᱚᱨᱮ ᱚᱱᱟ ᱜᱩᱜᱩᱞ ᱯᱷᱳᱴᱳ ᱨᱤᱧ ᱤᱭᱟᱹ ᱵᱟᱲᱟ ᱠᱮᱫ ᱜᱮᱭᱟ, ᱛᱟᱭᱚᱢ ᱚᱠᱟ ᱠᱚᱨᱮ ᱠᱷᱚᱱ ᱰᱤᱞᱤᱴ ᱟᱠᱟᱱᱟ, ᱚᱱᱟ ᱦᱚᱸ ᱵᱟᱝ ᱦᱮᱡ ᱞᱮᱱᱟ᱾ ᱛᱟᱭᱚᱢ ᱫᱚ ᱦᱮᱡ ᱞᱮᱱᱠᱷᱟᱱ, ᱢᱟᱱᱮ ᱚᱱᱠᱟ ᱴᱨᱟᱭ ᱴᱨᱟᱭ ᱵᱟᱲᱟ ᱠᱟᱛᱮᱱ ᱜᱮ ᱦᱟᱱᱮ ᱧᱤᱫᱟᱹ ᱜᱩᱴᱮ ᱛᱮ ᱡᱟᱹᱯᱤᱫ ᱦᱩᱭᱱᱟ, ᱚᱱᱮ ᱚᱱᱠᱟ ᱠᱟᱛᱷᱟ᱾ ᱮᱱ ᱨᱮᱦᱚᱸ ᱠᱟᱹᱢᱤ ᱵᱟᱝ ᱦᱩᱭ ᱞᱮᱱ ᱜᱮᱭᱟ᱾ ᱟᱨ ᱤᱭᱩᱴᱩᱵᱽ ᱠᱚᱨᱮ ᱥᱟᱨᱪ ᱵᱟᱲᱟ ᱠᱟᱛᱮᱫ ᱚᱱᱟ ᱯᱮᱴᱮᱱᱴ ᱛᱮ ᱦᱟᱱᱟ ᱠᱚᱧ ᱤᱭᱟᱹ ᱵᱟᱲᱟ ᱠᱮᱜᱼᱟ, ᱮᱱ ᱨᱮᱦᱚᱸ ᱵᱟᱹᱧ ᱫᱟᱲᱮᱭᱟᱫᱟ᱾ ᱡᱚᱛᱚ ᱯᱷᱳᱴᱳ ᱪᱟᱵᱟᱭᱮᱱᱟ ᱟᱨ ᱡᱟᱦᱟᱸ ᱛᱤᱱᱟᱹᱜ ᱵᱷᱤᱰᱤᱭᱳ ᱠᱚ ᱥᱩᱴ ᱞᱮᱱᱟ ᱡᱚᱛᱚ ᱪᱟᱵᱟᱭᱮᱱᱟ᱾ ᱟᱨ ᱛᱮᱦᱮᱧ ᱫᱚ ᱩᱱᱟᱹᱜ ᱠᱷᱟᱥ ᱵᱷᱤᱰᱤᱭᱳ ᱫᱚ ᱱᱟᱦᱟᱜ ᱵᱟᱹᱞᱤᱧ ᱵᱮᱱᱟᱣᱟ᱾ ᱟᱨ ᱛᱮᱦᱮᱧ ᱫᱚ ᱱᱚᱣᱟ ᱠᱳᱣᱟᱴᱚᱨ ᱨᱮ ᱡᱟᱦᱟᱸ ᱨᱩᱢ ᱟᱞᱮ ᱞᱮ ᱧᱟᱢ ᱟᱠᱟᱜᱼᱟ, ᱚᱱᱟ ᱠᱚᱜᱮ ᱱᱟᱦᱟᱜ ᱫᱮᱠᱷᱟᱣ ᱯᱮᱭᱟᱞᱤᱧ᱾ ᱪᱮᱫ ᱞᱮᱠᱟ ᱢᱮᱱᱟᱜᱼᱟ ᱨᱩᱢ ᱠᱚ, ᱛᱤᱱᱟᱹᱜ ᱨᱩᱢ ᱢᱮᱱᱟᱜᱼᱟ, ᱪᱮᱫ ᱞᱮᱠᱟ ᱠᱤᱪᱮᱱ ᱠᱚ ᱢᱮᱱᱟᱜᱼᱟ, ᱪᱮᱫ ᱞᱮᱠᱟ ᱠᱳᱣᱟᱴᱚᱨ ᱠᱚ, ᱚᱱᱮ ᱚᱱᱠᱟ ᱠᱟᱛᱷᱟ᱾ ᱟᱨ ᱱᱤᱛᱚᱜ ᱵᱷᱟᱹᱬᱡᱤ ᱪᱟᱞᱟᱜ ᱠᱟᱱᱟᱭ ᱥᱠᱩᱞ᱾ ᱛᱮᱦᱮᱧ ᱫᱚ ᱥᱚᱱᱤᱵᱟᱨ ᱠᱟᱱᱟ ᱱᱟᱦᱟᱜ, ᱞᱚᱜᱚᱱ ᱜᱮᱠᱚ ᱪᱷᱩᱴᱤᱜᱼᱟ᱾ ᱟᱫᱚ ᱧᱮᱞᱮᱭᱟ ᱵᱚ᱾ ᱱᱚᱜᱼᱚᱭ ᱥᱠᱩᱞ ᱯᱩᱨᱟᱹ ᱨᱮᱰᱤ ᱟᱠᱟᱱᱟᱭ᱾ ᱛᱮᱦᱮᱧ ᱫᱚ ᱦᱟᱣᱩᱥ ᱰᱨᱮᱥ ᱠᱚ ᱦᱚᱨᱚᱜ ᱟᱠᱟᱜᱼᱟ ᱟᱨ ᱯᱩᱨᱟᱹ ᱢᱮᱪᱤᱝ ᱟᱠᱟᱱᱟ ᱛᱟᱭ ᱢᱟᱥᱠ ᱠᱚ, ᱰᱨᱮᱥ ᱠᱚ ᱟᱨ ᱱᱚᱣᱟ ᱟᱭ ᱠᱟᱨᱰ ᱠᱚ, ᱵᱮᱜᱽ ᱠᱚ, ᱡᱚᱛᱚ ᱢᱮᱪᱤᱝ ᱟᱠᱟᱱᱟ᱾ ᱛᱮᱦᱮᱧ ᱫᱚ ᱛᱤᱨᱮᱯᱮ ᱪᱷᱩᱴᱤᱜᱼᱟ? 1᱾ 1 ᱨᱮ᱾ ᱟᱨ ᱪᱮᱫ ᱴᱤᱯᱷᱤᱱᱮᱢ ᱤᱫᱤᱭᱮᱫᱼᱟ, ᱞᱟᱹᱭ ᱟᱠᱚ ᱢᱮ᱾ ᱥᱮᱢᱤᱭᱟ᱾ ᱟᱨ ᱛᱮᱦᱮᱧ ᱫᱚ ᱥᱤᱢᱮᱭ ᱤᱫᱤᱭᱮᱫᱼᱟᱭ᱾ ᱟᱨ ᱦᱤᱡᱩᱜᱼᱟᱭ ᱱᱟᱦᱟᱜ ᱛᱮᱦᱮᱧ ᱫᱚ 1 ᱨᱮᱜᱮ, ᱚᱱᱟ ᱠᱷᱟᱹᱛᱤᱨ ᱛᱮᱦᱮᱧ ᱫᱚ ᱫᱟᱠᱟ ᱦᱚᱸ ᱵᱟᱭ, ᱱᱚᱝᱠᱟ ᱮᱱᱮᱡ ᱡᱚᱝ ᱠᱟᱱᱟᱭ᱾ ᱛᱮᱦᱮᱧ ᱫᱚ ᱢᱳᱵᱟᱭᱤᱞ ᱦᱚᱸ ᱵᱟᱹᱧ ᱥᱟᱵ ᱦᱚᱪᱚᱣᱟᱭ ᱠᱟᱱᱟ, ᱯᱩᱨᱟᱹ ᱦᱚᱞᱟ ᱵᱮᱠᱟᱨ ᱟᱠᱟᱫᱼᱟᱭ ᱛᱟᱹᱞᱤᱧ ᱟᱹᱰᱤ ᱜᱟᱱ᱾ ᱟᱹᱰᱤ ᱜᱟᱱ ᱯᱚᱨᱤᱥᱨᱚᱢ ᱵᱮᱠᱟᱨ ᱟᱠᱟᱱᱟ᱾ ᱱᱩᱜᱼᱩᱭ ᱯᱩᱴᱨᱩ ᱵᱮᱴᱟ᱾ ᱱᱚᱣᱟ ᱠᱣᱟᱴᱟᱨ ᱠᱷᱚᱱ ᱫᱚ ᱱᱟᱦᱟᱜ, ᱱᱚᱣᱟ ᱠᱣᱟᱴᱟᱨ ᱛᱮ ᱱᱟᱦᱟᱜ ᱞᱮ ᱩᱪᱟᱹᱲᱚᱜ ᱞᱟᱹᱜᱤᱫ᱾ ᱟᱹᱣᱨᱤ ᱠᱚᱢᱯᱞᱤᱴ ᱫᱚ ᱠᱚᱢᱯᱞᱤᱴ ᱟᱠᱟᱱᱟ, ᱠᱷᱟᱹᱞᱤ ᱪᱮᱫ ᱛᱮᱫ ᱪᱚᱝ ᱟᱹᱣᱨᱤ ᱦᱩᱭᱩᱜᱼᱟ᱾ ᱟᱫᱚ ᱱᱚᱰᱮ ᱵᱟᱨᱭᱟ ᱯᱷᱮᱢᱤᱞᱤ ᱠᱚ ᱛᱟᱦᱮᱸ ᱫᱟᱲᱮᱭᱟᱜᱼᱟ, ᱱᱚᱣᱟ ᱯᱟᱥᱴᱟ ᱨᱮ ᱢᱤᱫᱴᱟᱝ, ᱱᱚᱣᱟ ᱯᱟᱥᱴᱟ ᱨᱮ ᱢᱤᱫᱴᱟᱝ᱾ ᱟᱫᱚ ᱟᱯᱞᱟᱭ ᱟᱠᱟᱫ ᱠᱤᱱ ᱫᱟᱹᱭ ᱛᱟᱹᱠᱤᱱ ᱦᱚᱸ ᱱᱟᱦᱟᱜ ᱱᱚᱰᱮ ᱟᱞᱮ ᱦᱚᱸ ᱮᱢᱟ ᱞᱮᱭᱟ ᱠᱚ ᱱᱟᱦᱟᱜ, ᱢᱤᱫ ᱥᱮᱫ ᱨᱮ ᱟᱞᱮ ᱞᱮ ᱛᱟᱦᱮᱱᱟ᱾ ᱟᱨ ᱱᱤᱭᱟᱹ ᱫᱷᱟᱣ ᱱᱟᱦᱟᱜ ᱡᱟᱦᱟᱸ ᱠᱚ ᱢᱟᱱᱮ ᱤᱭᱟᱹ ᱡᱚᱭᱮᱱᱤᱝ ᱮᱫᱼᱟ ᱠᱚ ᱱᱟᱦᱟᱜ, ᱩᱱᱠᱩ ᱱᱟᱦᱟᱜ ᱡᱟᱦᱟᱸᱭ ᱜᱮ ᱱᱟᱦᱟᱜ ᱱᱚᱰᱮ ᱛᱟᱦᱮᱱᱟ, ᱱᱚᱰᱮ ᱱᱟᱦᱟᱜ ᱛᱟᱦᱮᱱᱟ᱾ ᱱᱚᱜᱼᱚᱭ ᱱᱚᱝᱠᱟ ᱜᱟᱹᱰᱤ ᱫᱚᱦᱚ ᱞᱟᱹᱜᱤᱫ ᱠᱚ, ᱫᱩᱲᱩᱵ ᱵᱟᱲᱟ, ᱮᱱᱮᱡ ᱜᱤᱫᱽᱨᱟᱹ ᱮᱱᱮᱡ ᱡᱚᱝ ᱵᱟᱲᱟ ᱞᱟᱹᱜᱤᱫ ᱠᱚ ᱯᱩᱨᱟᱹ ᱢᱮᱱ ᱵᱮᱥ ᱠᱚᱨᱟᱣ ᱠᱟᱜᱼᱟ ᱠᱚ᱾ ᱟᱨ ᱜᱟᱹᱰᱤ ᱫᱚᱦᱚ ᱞᱟᱹᱜᱤᱫ ᱦᱚᱸ ᱢᱮᱱᱟᱜᱼᱟ, ᱚᱸᱰᱮ ᱜᱟᱹᱰᱤ ᱟᱹᱨᱩᱵ ᱞᱟᱹᱜᱤᱫ ᱢᱚᱴᱚᱨ ᱢᱮᱱᱟᱜᱼᱟ᱾ ᱱᱚᱜᱼᱚᱭ ᱱᱚᱝᱠᱟ ᱯᱩᱨᱟᱹ ᱯᱞᱮᱱ ᱜᱮᱭᱟ ᱱᱚᱛᱮ ᱫᱚ᱾ ᱱᱚᱜᱼᱚᱭ ᱱᱚᱣᱟ ᱤᱭᱟᱹ ᱠᱚ ᱞᱟᱜᱟᱣ ᱠᱟᱜᱼᱟ, ᱪᱮᱫ ᱪᱚ ᱠᱚ ᱢᱮᱱᱟ ᱵᱟᱹᱧ ᱵᱟᱰᱟᱭᱟ᱾ ᱟᱨ ᱡᱟᱦᱟᱸ ᱛᱟᱦᱮᱱ ᱠᱟᱱᱟᱞᱮ ᱱᱤᱛᱚᱝ, ᱱᱚᱣᱟ ᱫᱚ ᱡᱚᱛᱚ ᱠᱷᱚᱱ ᱞᱟᱛᱟᱨ ᱩᱛᱟᱹᱨ ᱨᱮ ᱟᱞᱮ ᱫᱚᱞᱮ ᱛᱟᱦᱮᱱ ᱠᱟᱱᱟ᱾ ᱱᱚᱣᱟ ᱡᱟᱦᱟᱸ ᱵᱟᱨᱭᱟ ᱡᱷᱚᱨᱠᱟ ᱧᱮᱞᱚᱜ ᱠᱟᱱᱟ, ᱚᱱᱟ ᱞᱟᱛᱟᱨ ᱨᱮ, ᱛᱟᱨᱯᱚᱨᱮ ᱪᱮᱛᱟᱱ ᱨᱮᱠᱚ ᱛᱟᱦᱮᱱ ᱠᱟᱱᱟ, ᱛᱟᱨᱯᱚᱨᱮ ᱚᱱᱟ ᱪᱮᱛᱟᱱ ᱨᱮᱦᱚᱸ ᱠᱚ ᱛᱟᱦᱮᱱ ᱠᱟᱱᱟ᱾ ᱪᱮᱛᱟᱱ ᱠᱷᱚᱱ ᱢᱤᱫᱴᱟᱝ ᱠᱚᱭᱚᱜ ᱟᱠᱟᱫ ᱫᱚ ᱢᱮᱱᱮᱫ ᱯᱟᱹᱜᱽᱞᱤᱜ ᱠᱟᱱᱟᱭ ᱯᱟᱞᱮᱱ᱾ ᱦᱮᱸ, ᱵᱚᱰᱚᱨ ᱵᱚᱰᱚᱨᱚᱜ ᱠᱟᱱᱟ, ᱟᱫᱚ ᱠᱚᱭᱚᱜ ᱟᱠᱟᱫᱼᱟᱭ, ᱧᱮᱞᱤᱧ ᱠᱟᱱᱟ ᱪᱮᱫ ᱤᱧ ᱪᱤᱠᱟᱹᱭᱮᱫᱼᱟ᱾ ᱟᱨ ᱱᱚᱜᱼᱚᱭ ᱱᱚᱝᱠᱟ ᱱᱚᱣᱟ ᱫᱚ ᱟᱨᱦᱚᱸ ᱠᱚ ᱛᱟᱦᱮᱱ ᱠᱟᱱᱟ, ᱱᱚᱣᱟ ᱫᱚ ᱟᱨᱦᱚᱸ ᱠᱚ ᱛᱟᱦᱮᱱ ᱠᱟᱱᱟ ᱩᱱᱠᱩ ᱥᱴᱟᱯ ᱠᱚ᱾ ᱱᱚᱰᱮ ᱫᱚ ᱵᱟᱨᱭᱟ ᱤᱭᱟᱹ ᱜᱮ ᱢᱮᱱᱟᱜᱼᱟ, ᱵᱟᱨ ᱛᱟᱞᱟ ᱜᱮ᱾ ᱟᱨ ᱦᱟᱱᱟ ᱨᱮᱫᱚ, ᱦᱟᱱᱟ ᱨᱮ ᱡᱟᱦᱟᱸ ᱧᱮᱞᱚᱜ ᱠᱟᱱᱟ, ᱚᱱᱟ ᱫᱚ ᱚᱯᱷᱤᱥ ᱵᱟᱞᱟ ᱠᱚ ᱛᱟᱦᱮᱱ ᱠᱟᱱᱟ, ᱰᱚᱠᱴᱚᱨ ᱠᱚ ᱟᱨ ᱡᱮᱞᱚᱨ ᱠᱚ ᱟᱨ ᱡᱚᱢᱟᱫᱟᱨ ᱞᱮᱠᱟ ᱠᱚ᱾ ᱟᱨ ᱱᱚᱝᱠᱟ ᱛᱮᱫᱚ ᱦᱚᱨ ᱢᱮᱱᱟᱜᱼᱟ ᱱᱚᱛᱮ ᱵᱟᱨᱦᱮ ᱚᱰᱚᱠ ᱵᱟᱠᱷᱨᱟ᱾ ᱟᱨ ᱱᱚᱜᱼᱚᱭ ᱫᱚ ᱡᱮᱞ ᱯᱟᱹᱪᱨᱤ ᱠᱟᱱᱟ ᱱᱚᱣᱟ ᱫᱚ, ᱥᱚᱠᱛᱚ ᱩᱥᱩᱞ ᱜᱮᱭᱟ᱾ ᱱᱚᱜᱼᱚᱭ ᱱᱚᱝᱠᱟ᱾ ᱟᱨ ᱟᱞᱮ ᱡᱟᱦᱟᱸ ᱨᱮᱞᱮ ᱛᱟᱦᱮᱱ ᱠᱟᱱᱟ, ᱱᱚᱣᱟ ᱫᱚ ᱱᱚᱝᱠᱟ ᱛᱮ ᱵᱚᱞᱚ ᱦᱩᱭᱩᱜᱼᱟ᱾ ᱱᱚᱝᱠᱟ ᱵᱟᱦᱟ ᱫᱟᱨᱮ ᱠᱚ ᱨᱚᱦᱚᱭ ᱦᱩᱭ ᱟᱠᱟᱱᱟ᱾ ᱱᱚᱜᱼᱚᱭ ᱱᱚᱝᱠᱟ ᱢᱮᱱᱟᱜᱼᱟ᱾ ᱱᱚᱣᱟ ᱥᱟᱭᱠᱮᱞ ᱠᱟᱹᱡ ᱨᱩᱣᱟᱹᱜ ᱠᱟᱱᱟᱭ, ᱱᱩᱭ ᱰᱟᱠᱛᱚᱨ ᱚᱲᱟᱜ ᱵᱟᱞᱮ ᱤᱫᱤ ᱟᱠᱟᱫᱮᱭᱟ᱾ ᱤᱫᱤ ᱦᱩᱭᱩᱜᱼᱟ ᱱᱟᱦᱟᱜ᱾ ᱟᱨ ᱱᱚᱜᱼᱚᱭ ᱱᱚᱝᱠᱟ ᱢᱮᱱᱟᱜᱼᱟ ᱨᱩᱢ ᱫᱚ᱾ ᱱᱚᱣᱟ ᱥᱟᱢᱱᱟ ᱨᱮᱫᱚ ᱢᱤᱫᱴᱟᱝ ᱠᱚᱲᱟ ᱜᱮ ᱛᱟᱦᱮᱱ ᱠᱟᱱᱟᱭ᱾ ᱟᱨ ᱱᱚᱰᱮ ᱫᱚ ᱱᱚᱜᱼᱚᱭ ᱱᱚᱣᱟ ᱨᱩᱢ 5 ᱨᱮᱫᱚ ᱟᱞᱮ᱾ ᱱᱚᱜᱼᱚᱭ ᱱᱚᱝᱠᱟ ᱧᱮᱞ ᱫᱟᱲᱮᱭᱟᱜ ᱠᱟᱱᱟ ᱯᱮ, ᱨᱩᱢ ᱠᱚ ᱢᱮᱱᱟᱜᱼᱟ᱾ ᱯᱷᱟᱥᱴ ᱱᱚᱣᱟ ᱨᱩᱢ ᱵᱚ ᱧᱮᱞᱟ᱾ ᱮᱠᱪᱩᱭᱮᱞᱤ ᱵᱟᱞᱮ ᱥᱟᱢᱴᱟᱣ ᱵᱟᱲᱟ ᱟᱠᱟᱜᱼᱟ, ᱟᱹᱣᱨᱤ ᱞᱮ ᱥᱟᱢᱴᱟᱣ ᱵᱟᱲᱟᱭᱟ᱾ ᱟᱨ ᱱᱚᱰᱮ ᱫᱚ ᱫᱟᱹᱭ ᱟᱨ ᱵᱷᱟᱹᱬᱡᱤ ᱠᱤᱱ ᱜᱤᱛᱤᱡ ᱠᱟᱱᱟ᱾ ᱱᱚᱜᱼᱚᱭ ᱱᱚᱝᱠᱟ ᱢᱮᱱᱟᱜᱼᱟ, ᱯᱷᱳᱴᱳ ᱠᱚ ᱞᱟᱜᱟᱣ ᱟᱠᱟᱱᱟ᱾ ᱩᱱᱤ ᱫᱚ ᱫᱟᱫᱟ ᱠᱟᱱᱟᱭ, ᱩᱱᱤ ᱫᱟᱹᱭᱤᱡ ᱦᱟᱡᱵᱮᱱᱰ, ᱱᱩᱭ ᱫᱚ ᱵᱷᱟᱹᱬᱡᱤ, ᱱᱩᱭ ᱦᱚᱸ ᱵᱷᱟᱹᱬᱡᱤ ᱠᱟᱱᱟᱭ᱾ ᱟᱨ ᱱᱩᱭ ᱫᱚ ᱩᱱᱤ ᱫᱟᱫᱟᱭᱤᱡ ᱟᱡ ᱟᱭᱳ᱾ ᱟᱨ ᱱᱚᱰᱮ ᱫᱚ ᱟᱡ ᱵᱟᱵᱟ ᱟᱨ ᱩᱱᱤ ᱫᱟᱫᱟ ᱦᱚᱲ ᱢᱤᱫᱴᱮᱱ᱾ ᱟᱨ ᱱᱩᱭ ᱫᱚ ᱫᱟᱫᱟ ᱠᱟᱱᱟᱭ᱾ ᱟᱨ ᱱᱩᱭ ᱫᱚ ᱵᱷᱟᱹᱬᱡᱤ, ᱱᱩᱭ ᱫᱟᱫᱟ, ᱱᱩᱭ ᱫᱚ ᱟᱡ ᱯᱟᱯᱟ, ᱱᱩᱭ ᱫᱚ ᱫᱟᱹᱭ, ᱟᱨ ᱱᱩᱭ ᱫᱚ ᱫᱟᱫᱟ ᱜᱮ, ᱱᱩᱭ ᱦᱚᱸ ᱫᱟᱫᱟ᱾ ᱟᱹᱰᱤ ᱜᱟᱱ ᱯᱷᱳᱴᱳ ᱱᱚᱜᱼᱚᱭ ᱱᱚᱝᱠᱟ ᱫᱚᱦᱚ ᱟᱠᱟᱫᱼᱟ ᱠᱚ᱾ ᱟᱨ ᱱᱚᱰᱮ ᱫᱚ ᱵᱷᱟᱹᱬᱡᱤᱭᱟᱜ ᱵᱚᱦᱤ ᱠᱚ ᱢᱮᱱᱟᱜᱼᱟ᱾ ᱟᱨ ᱰᱨᱮᱥ ᱠᱚ ᱱᱚᱰᱮ ᱫᱚᱞᱮ ᱜᱟᱫᱟᱣ ᱟᱠᱟᱫᱼᱟ, ᱥᱟᱢᱴᱟᱣ ᱠᱚᱫᱚ ᱵᱟᱝᱟ᱾ ᱟᱨ ᱱᱚᱰᱮ ᱫᱚ ᱵᱚᱸᱜᱟ ᱵᱟᱲᱟ ᱦᱩᱭᱩᱜ ᱠᱟᱱᱟ᱾ ᱱᱚᱜᱼᱚ ᱱᱚᱝᱠᱟ᱾ ᱱᱚᱰᱮ ᱫᱚ ᱤᱱᱵᱷᱟᱨᱴᱟᱨ ᱢᱮᱱᱟᱜᱼᱟ᱾ ᱱᱚᱜᱼᱚᱭ ᱱᱚᱝᱠᱟ ᱫᱟᱹᱭ ᱛᱟᱹᱠᱤᱱᱟᱜ ᱨᱩᱢ ᱫᱚ᱾ ᱟᱨ ᱡᱟᱦᱟᱸ ᱨᱩᱢ ᱨᱮ ᱟᱹᱞᱤᱧ ᱞᱤᱧ ᱜᱤᱛᱤᱡ ᱠᱟᱱᱟ ᱵᱟᱹᱵᱩ ᱥᱟᱶ, ᱱᱚᱣᱟ ᱫᱚ ᱱᱚᱜᱼᱚᱭ ᱱᱚᱝᱠᱟ ᱢᱮᱱᱟᱜᱼᱟ᱾ ᱱᱚᱜᱼᱚᱭ ᱱᱚᱰᱮ ᱟᱹᱞᱤᱧ ᱫᱚᱞᱤᱧ ᱜᱤᱛᱤᱡ ᱠᱟᱱᱟ᱾ ᱟᱨ ᱚᱱᱟ ᱠᱚ ᱡᱤᱱᱤᱥ ᱠᱚᱞᱤᱧ ᱫᱚᱦᱚ ᱟᱠᱟᱫᱼᱟ᱾ ᱟᱨ ᱱᱚᱜᱼᱚᱭ ᱛᱚᱨᱟ ᱜᱷᱚᱱᱴᱟ, ᱫᱟᱹᱭ ᱟᱨ ᱩᱱᱠᱤᱱ ᱫᱟᱫᱟ ᱧᱩᱛᱩᱢ ᱥᱚᱨᱴ ᱛᱮ ᱚᱞ ᱟᱠᱟᱱᱟ᱾ ᱟᱨ ᱱᱚᱣᱟ ᱠᱚᱨᱮ ᱫᱚᱦᱚ ᱠᱟᱜᱼᱟ ᱞᱮ ᱠᱚᱥᱢᱮᱴᱤᱠ ᱠᱚ᱾ ᱚᱱᱠᱟ᱾ ᱱᱚᱣᱟ ᱫᱚ ᱟᱹᱨᱥᱤ᱾ ᱟᱨ ᱱᱚᱛᱮ ᱫᱚ ᱫᱟᱜ ᱠᱤᱨᱤᱧ ᱟᱛᱮᱫ ᱩᱛᱟᱹᱨ ᱧᱩ ᱯᱟᱲᱟᱜ ᱠᱟᱱᱟ᱾ ᱱᱚᱰᱮ ᱡᱟᱦᱟᱸ ᱵᱳᱨᱤᱝ ᱨᱮᱭᱟᱜ ᱫᱟᱜ, ᱚᱱᱟ ᱫᱚ ᱢᱟᱱᱮ ᱵᱮᱥ ᱵᱟᱭ ᱵᱩᱡᱷᱟᱹᱜᱼᱟ, ᱩᱱᱟᱹᱜ ᱯᱷᱨᱮᱥ ᱵᱟᱹᱪᱩᱜ᱾ ᱚᱱᱟ ᱠᱷᱟᱹᱛᱤᱨ ᱱᱚᱣᱟ ᱢᱤᱫᱴᱟᱝ ᱰᱟᱹᱵᱩ 20 ᱴᱟᱠᱟ, ᱵᱟᱨᱭᱟ ᱰᱟᱹᱵᱩ ᱞᱮ ᱫᱚᱦᱚ ᱟᱠᱟᱫᱼᱟ᱾ ᱟᱨ ᱱᱚᱰᱮ ᱢᱮᱱᱟᱜ ᱜᱮᱭᱟ ᱫᱟᱜ, ᱚᱱᱟ ᱠᱷᱟᱹᱛᱤᱨ ᱟᱹᱣᱨᱤ ᱫᱩᱞᱟᱹᱧ᱾ ᱟᱨ ᱱᱚᱣᱟ ᱫᱚ ᱨᱳᱥᱳᱭ ᱨᱩᱢ ᱠᱟᱱᱟ, ᱦᱚᱯᱚᱱ ᱦᱚᱯᱚᱱ ᱨᱳᱥᱳᱭ ᱨᱩᱢ᱾ ᱟᱨ ᱱᱚᱣᱟ ᱠᱚᱨᱮ ᱫᱚ ᱵᱟᱹᱴᱤ ᱠᱚ ᱫᱚᱦᱚ ᱦᱩᱭ ᱟᱠᱟᱱᱟ, ᱵᱟᱹᱴᱤ ᱠᱚ, ᱛᱷᱟᱹᱨᱤ ᱠᱚ, ᱜᱤᱱᱟᱹ ᱠᱚ, ᱱᱚᱜᱼᱚᱭ ᱱᱚᱝᱠᱟ᱾ ᱱᱚᱰᱮ ᱫᱟᱠᱟ ᱢᱮᱱᱟᱜᱼᱟ, ᱦᱚᱞᱟᱱᱟᱜ ᱠᱟᱱᱟ, ᱱᱚᱣᱟ ᱫᱚ ᱛᱮᱦᱮᱧᱟᱜ ᱵᱟᱥᱠᱮ ᱫᱟᱠᱟ᱾ ᱟᱨ ᱱᱚᱜᱼᱚᱭ ᱛᱟᱨᱟ ᱵᱷᱚᱡᱟ ᱢᱮᱱᱟᱜᱼᱟ, ᱟᱹᱞᱩ ᱟᱨ ᱵᱟᱦᱟ ᱠᱚᱯᱤ ᱵᱷᱚᱡᱟ᱾ ᱱᱚᱰᱮ ᱫᱚ ᱥᱤᱢᱮ ᱵᱮᱱᱟᱣ ᱞᱮᱱᱟ ᱛᱟᱦᱮᱱ᱾ ᱟᱨ ᱱᱚᱣᱟ ᱫᱚ ᱜᱟᱫᱷᱟ ᱟᱲᱟᱜ ᱞᱮ ᱩᱛᱩ ᱟᱠᱟᱫᱼᱟ᱾ ᱜᱟᱫᱷᱟ ᱟᱲᱟᱜ, ᱟᱹᱞᱩ, ᱥᱚᱨᱤ, ᱜᱟᱫᱷᱟ ᱟᱲᱟᱜ, ᱵᱮᱸᱜᱟᱲ ᱟᱨ ᱵᱤᱞᱟᱹᱛᱤ᱾ ᱱᱚᱜᱼᱚᱭ ᱱᱚᱝᱠᱟ ᱫᱚᱦᱚ ᱦᱩᱭ ᱟᱠᱟᱱᱟ᱾ ᱱᱚᱜᱼᱚᱭ ᱱᱚᱰᱮ ᱜᱮ ᱟᱹᱨᱩᱵ ᱵᱟᱲᱟᱭᱮᱫᱼᱟ ᱞᱮ, ᱱᱤᱝᱠᱟᱹ ᱜᱮᱠᱚ ᱮᱢ ᱟᱠᱟᱫ ᱞᱮᱭᱟ ᱪᱮᱠᱟ᱾ ᱟᱨ ᱱᱚᱜᱼᱚᱭ ᱱᱚᱝᱠᱟ ᱢᱮᱱᱟᱜᱼᱟ᱾ ᱧᱮᱞ ᱠᱮᱜᱼᱟ ᱯᱮ ᱠᱤᱪᱮᱱ ᱠᱚ᱾ ᱱᱚᱣᱟ ᱫᱚ ᱞᱮᱴᱨᱤᱱ ᱵᱟᱛᱷᱨᱩᱢ ᱠᱟᱱᱟ᱾ ᱱᱚᱣᱟ ᱞᱮᱴᱨᱤᱱ ᱵᱟᱛᱷᱨᱩᱢ ᱱᱚᱰᱮ ᱜᱮ ᱢᱮᱱᱟᱜᱼᱟ᱾ ᱱᱚᱰᱮ ᱜᱮ ᱠᱤᱪᱮᱱ, ᱱᱚᱰᱮ ᱵᱮᱰᱨᱩᱢ, ᱱᱚᱰᱮ ᱵᱮᱰᱨᱩᱢ, ᱱᱚᱣᱟ ᱯᱷᱨᱤᱡᱽ᱾ ᱟᱨ ᱯᱷᱨᱤᱡᱽ ᱨᱮ ᱪᱮᱫ ᱠᱚ ᱢᱮᱱᱟᱜᱼᱟ ᱧᱮᱞᱟᱵᱚ᱾ ᱫᱮᱵᱟ, ᱫᱮᱵᱟ᱾ ᱯᱷᱨᱤᱡᱽ ᱤᱧ ᱚᱪᱚᱜ ᱞᱮᱠᱷᱟᱱ ᱵᱟᱹᱵᱩ ᱫᱟᱜ ᱫᱟᱜ ᱮ ᱢᱮᱱᱟ᱾ ᱱᱚᱰᱮ ᱟᱡᱟᱜ ᱚᱱᱟ ᱢᱟᱡᱟ ᱢᱮᱱᱟᱜᱼᱟ ᱥᱮ, ᱟᱨ ᱯᱷᱨᱤᱡᱽ ᱚᱪᱚᱜ ᱯᱤᱪᱷᱤ ᱟᱡ ᱫᱚ ᱫᱟᱜ᱾ ᱧᱮᱞ ᱟᱸᱡᱚᱢᱮ ᱯᱮ᱾ ᱪᱮᱫ ᱵᱟ? ᱪᱮᱫ ᱞᱮᱠᱟ? ᱧᱮᱞ ᱞᱮᱯᱮ᱾ ᱱᱚᱰᱮ ᱫᱚᱦᱚ ᱠᱟᱜᱼᱟ ᱞᱮ ᱵᱤᱞᱟᱹᱛᱤ ᱠᱚ, ᱵᱟᱦᱟ ᱠᱚᱵᱤ ᱠᱚ, ᱱᱚᱰᱮ ᱢᱮᱱᱟᱜᱼᱟ ᱢᱟᱹᱨᱤᱪ, ᱱᱚᱰᱮ ᱜᱟᱫᱷᱟ ᱟᱲᱟᱜ, ᱱᱚᱜᱼᱚᱭ ᱦᱟᱯᱮ ᱥᱮ, ᱱᱚᱜᱼᱚᱭ ᱢᱮᱱᱟᱜᱼᱟ ᱫᱷᱚᱱᱤᱭᱟᱹ ᱯᱟᱛᱟ, ᱞᱮᱢᱵᱩ ᱠᱚ, ᱱᱚᱜᱼᱚᱭ ᱱᱚᱝᱠᱟ ᱟᱹᱰᱤᱜᱟᱱ ᱡᱤᱱᱤᱥ ᱫᱚᱦᱚ ᱠᱟᱜᱼᱟ ᱞᱮ, ᱩᱛᱩ ᱡᱤᱱᱤᱥ ᱠᱚ᱾ ᱟᱨ ᱱᱚᱣᱟ ᱱᱚᱜᱼᱚ ᱱᱩᱭ ᱢᱤᱴᱩ ᱨᱮᱫᱚ ᱵᱷᱟᱹᱬᱡᱤ ᱯᱩᱭᱥᱟᱹᱭ ᱡᱚᱢᱟ, ᱢᱟᱱᱮ ᱫᱚᱦᱚᱭᱮᱫᱼᱟᱭ᱾ 5 ᱴᱟᱠᱟ, 5 ᱴᱟᱠᱟ ᱠᱚᱫᱚ ᱱᱚᱰᱮ ᱥᱟᱢᱵᱟᱣ ᱠᱟᱜ ᱠᱟᱱᱟᱭ᱾ ᱚᱱᱮ ᱚᱱᱠᱟ᱾ ᱧᱮᱞ ᱠᱮᱜᱼᱟ ᱯᱮ ᱨᱩᱢ ᱠᱚ, ᱟᱨ ᱱᱚᱣᱟ ᱠᱣᱟᱴᱟᱨ ᱨᱮ ᱡᱟᱦᱟᱸ ᱛᱤᱱᱟᱹᱜ ᱨᱩᱢ ᱢᱮᱱᱟᱜᱼᱟ, ᱚᱱᱟ ᱢᱟ ᱵᱟᱹᱧ ᱫᱮᱠᱷᱟᱣ ᱫᱟᱲᱮᱭᱟᱯᱮᱭᱟ ᱵᱚᱞᱚ ᱟᱛᱮᱱ ᱢᱟ᱾ ᱟᱫᱚ ᱱᱚᱰᱮ ᱡᱟᱦᱟᱸ ᱛᱤᱱᱟᱹᱜ ᱥᱮᱬᱟ ᱥᱮᱬᱟ ᱨᱩᱢ ᱠᱚ ᱢᱮᱱᱟᱜᱼᱟ, ᱟᱠᱚᱣᱟᱜ ᱦᱚᱸ ᱤᱱᱟᱹᱜ ᱥᱮᱬᱟ ᱥᱮᱬᱟ ᱨᱩᱢ ᱠᱚᱜᱮ ᱢᱮᱱᱟᱜᱼᱟ᱾ ᱟᱨ ᱚᱯᱷᱤᱥ ᱵᱟᱞᱟ ᱠᱚᱣᱟᱜ ᱫᱚ ᱠᱤᱪᱷᱤ ᱢᱟᱨᱟᱝ ᱧᱚᱜ ᱫᱷᱟᱨᱟ ᱜᱮᱭᱟ, ᱢᱟᱨᱟᱝ ᱢᱟᱨᱟᱝ ᱨᱩᱢ ᱠᱚ ᱢᱮᱱᱟᱜᱼᱟ, ᱠᱤᱱᱛᱩ ᱥᱮᱢ ᱥᱮᱢ ᱜᱮᱭᱟ᱾ ᱠᱷᱟᱹᱞᱤ ᱢᱟᱨᱟᱝ ᱛᱮᱫ ᱢᱟᱨᱟᱝ ᱜᱮᱭᱟ, ᱰᱤᱡᱟᱭᱤᱱ ᱠᱚᱫᱚ ᱥᱮᱢ ᱜᱮᱭᱟ᱾ ᱟᱨ ᱱᱚᱝᱠᱟ ᱛᱮᱫᱚ ᱪᱮᱛᱟᱱ ᱥᱮᱱᱚᱜ ᱦᱩᱭᱩᱜᱼᱟ᱾ ᱟᱨ ᱱᱚᱣᱟ ᱢᱟ ᱩᱱᱤ ᱥᱟᱢᱱᱟ ᱵᱟᱞᱟ ᱦᱟᱜ ᱨᱩᱢ ᱠᱟᱱᱟ᱾ ᱵᱟᱹᱵᱩ ᱜᱮ ᱪᱮᱫ ᱠᱚ ᱞᱟᱹᱭ ᱟᱯᱮ ᱠᱷᱟᱱᱮ᱾ ᱮ ᱵᱟ, ᱡᱚᱦᱟᱨ ᱜᱮ᱾ ᱩᱱᱠᱩ ᱫᱚ ᱟᱹᱣᱨᱤ ᱞᱤᱧ ᱩᱢ ᱵᱟᱲᱟᱜᱼᱟ, ᱵᱚᱦᱚᱜ ᱠᱚ ᱵᱮᱥ ᱵᱟᱭ ᱵᱩᱡᱷᱟᱹᱜ ᱠᱟᱱᱟ᱾ ᱛᱮᱦᱮᱧ ᱫᱚ ᱞᱚᱦᱚᱫ ᱦᱩᱭᱩᱜᱼᱟ, ᱴᱮᱱᱥᱚᱱ ᱜᱤᱧ ᱵᱩᱡᱷᱟᱹᱣ ᱠᱮᱜᱼᱟ, ᱡᱚᱛᱚᱣᱟᱜ ᱰᱤᱞᱤᱴ ᱪᱟᱵᱟᱭᱮᱱ ᱛᱮ᱾ ᱚᱱᱮ ᱚᱱᱠᱟ ᱠᱟᱛᱷᱟ᱾ ᱟᱨ ᱧᱮᱞ ᱠᱮᱜᱼᱟ ᱯᱮ, ᱟᱨ ᱧᱮᱞ ᱠᱮᱜᱼᱟ ᱯᱮ ᱨᱩᱢ ᱠᱚ, ᱟᱨ ᱱᱚᱣᱟ ᱠᱣᱟᱴᱟᱨ ᱨᱮ ᱡᱟᱦᱟᱸ ᱛᱤᱱᱟᱹᱜ ᱨᱩᱢ ᱢᱮᱱᱟᱜᱼᱟ, ᱚᱱᱟ ᱢᱟ ᱵᱟᱹᱧ ᱫᱮᱠᱷᱟᱣ ᱫᱟᱲᱮᱭᱟᱯᱮᱭᱟ ᱵᱚᱞᱚ ᱟᱛᱮᱱ ᱢᱟ᱾ ᱟᱫᱚ ᱱᱚᱰᱮ ᱡᱟᱦᱟᱸ ᱛᱤᱱᱟᱹᱜ ᱥᱮᱬᱟ ᱥᱮᱬᱟ ᱨᱩᱢ ᱠᱚ ᱢᱮᱱᱟᱜᱼᱟ, ᱟᱠᱚᱣᱟᱜ ᱦᱚᱸ ᱤᱱᱟᱹᱜ ᱥᱮᱬᱟ ᱥᱮᱬᱟ ᱨᱩᱢ ᱠᱚᱜᱮ ᱢᱮᱱᱟᱜᱼᱟ᱾ ᱟᱨ ᱚᱯᱷᱤᱥ ᱵᱟᱞᱟ ᱠᱚᱣᱟᱜ ᱫᱚ ᱠᱤᱪᱷᱤ ᱢᱟᱨᱟᱝ ᱧᱚᱜ ᱫᱷᱟᱨᱟ ᱜᱮᱭᱟ, ᱢᱟᱨᱟᱝ ᱢᱟᱨᱟᱝ ᱨᱩᱢ ᱠᱚ ᱢᱮᱱᱟᱜᱼᱟ, ᱠᱤᱱᱛᱩ ᱥᱮᱢ ᱥᱮᱢ ᱜᱮᱭᱟ᱾ ᱠᱷᱟᱹᱞᱤ ᱢᱟᱨᱟᱝ ᱛᱮᱫ ᱢᱟᱨᱟᱝ ᱜᱮᱭᱟ, ᱰᱤᱡᱟᱭᱤᱱ ᱠᱚᱫᱚ ᱥᱮᱢ ᱜᱮᱭᱟ᱾ ᱟᱨ ᱱᱚᱝᱠᱟ ᱛᱮᱫᱚ ᱪᱮᱛᱟᱱ ᱥᱮᱱᱚᱜ ᱦᱩᱭᱩᱜᱼᱟ᱾ ᱟᱨ ᱱᱚᱣᱟ ᱢᱟ ᱩᱱᱤ ᱥᱟᱢᱱᱟ ᱵᱟᱞᱟ ᱦᱟᱜ ᱨᱩᱢ ᱠᱟᱱᱟ᱾ ᱵᱟᱹᱵᱩ ᱜᱮ ᱪᱮᱫ ᱠᱚ ᱞᱟᱹᱭ ᱟᱯᱮ ᱠᱷᱟᱱᱮ᱾ ᱮ ᱵᱟ, ᱡᱚᱦᱟᱨ ᱜᱮ᱾ ᱩᱱᱠᱩ ᱫᱚ ᱟᱹᱣᱨᱤ ᱞᱤᱧ ᱩᱢ ᱵᱟᱲᱟᱜᱼᱟ, ᱵᱚᱦᱚᱜ ᱠᱚ ᱵᱮᱥ ᱵᱟᱭ ᱵᱩᱡᱷᱟᱹᱜ ᱠᱟᱱᱟ᱾ ᱛᱮᱦᱮᱧ ᱫᱚ ᱞᱚᱦᱚᱫ ᱦᱩᱭᱩᱜᱼᱟ, ᱴᱮᱱᱥᱚᱱ ᱜᱤᱧ ᱵᱩᱡᱷᱟᱹᱣ ᱠᱮᱜᱼᱟ, ᱡᱚᱛᱚᱣᱟᱜ ᱰᱤᱞᱤᱴ ᱪᱟᱵᱟᱭᱮᱱ ᱛᱮ᱾ ᱚᱱᱮ ᱚᱱᱠᱟ ᱠᱟᱛᱷᱟ᱾ ᱟᱨ ᱛᱟᱦᱮᱱ ᱵᱷᱟᱹᱬᱡᱤᱭᱟᱜ ᱵᱟᱨᱛᱷᱰᱮ ᱨᱮ ᱠᱚᱨᱟᱣ ᱦᱚᱪᱚ ᱞᱮᱜᱼᱟ ᱠᱤᱱ᱾ ᱱᱚᱜᱼᱚᱭ ᱱᱚᱝᱠᱟ᱾ ᱯᱨᱤᱭᱚᱫᱚᱨᱥᱤᱱᱤ, ᱱᱚᱜᱼᱚᱭ ᱛᱟᱭ ᱵᱟᱨᱛᱷᱰᱮ ᱰᱮᱴ᱾ ᱠᱚᱨᱟᱣ ᱦᱚᱪᱚ ᱞᱮᱫᱼᱟ ᱠᱤᱱ ᱱᱚᱣᱟ ᱵᱮᱱᱟᱨ ᱫᱚ᱾ ᱥᱟᱭᱠᱮᱞ ᱨᱮ ᱫᱮᱡ ᱟᱠᱟᱱᱟᱭ᱾ ᱦᱮᱸ, ᱡᱚᱴᱟᱣ ᱛᱟᱭ ᱦᱮᱡ ᱟᱠᱟᱱᱟᱭ᱾ ᱱᱚᱰᱮ ᱫᱮᱠᱷ, ᱦᱟᱱᱛᱮ ᱠᱚᱭᱚᱜ ᱢᱮ᱾ ᱵᱟᱹ ᱠᱚᱫᱮ, ᱦᱟᱭ ᱠᱚᱫᱮ᱾ ᱮᱭ, ᱟᱞᱚᱢ ᱫᱟᱞᱮᱭᱟ ᱵᱟ᱾ ᱨᱟᱹᱜᱤᱜ ᱠᱟᱱᱟ, ᱵᱟᱢ ᱧᱮᱞᱮ ᱠᱟᱱᱟ? ᱤᱧ ᱦᱚᱸ ᱛᱟᱯᱟᱢ ᱞᱮᱱᱠᱷᱟᱱ᱾ ᱪᱮᱠ ᱠᱚᱨᱚ ᱵᱟᱵᱩ ᱠᱚ᱾ ᱱᱮ ᱵᱟ᱾ ᱫᱮ, ᱦᱳᱭ, ᱫᱷᱚᱨ᱾ এটা লগাই দিছি। তাতে লগাই দিছি। তাতে লগাই দিছি, হ্যাঁ? তুই লগাই হ, তুই লগাই হ, বাবুকে চেক কর। তুই লগাই হ, বাবুকে চেক কর। এন্তা, এন্তা কর। ᱟᱢ ᱵᱟᱹᱵᱩ ᱫᱚ ᱠᱷᱩᱵ ᱦᱮᱥᱤ, ᱟᱢ ᱵᱟᱹᱵᱩ᱾ ᱛᱩ ᱛᱟᱦᱞᱮ ᱵᱟᱹᱵᱩ ᱠᱚ ᱪᱮᱠ ᱠᱚᱨ᱾ ᱛᱩ ᱵᱟᱹᱵᱩ ᱠᱚ ᱪᱮᱠ ᱠᱚᱨ᱾ ᱛᱩ ᱪᱷᱩᱣᱟ ᱰᱟᱠᱛᱟᱨ᱾ ᱳᱭ ᱪᱚᱯᱚᱞ᱾ ᱵᱟᱹᱵᱩ᱾